ᱛᱮᱦᱮᱧᱟᱜ ᱵᱷᱤᱰᱤᱭᱳ ᱨᱮ ᱥᱴᱟᱨᱴᱤᱝ ᱫᱚ ᱵᱟᱭᱤᱠ ᱪᱮᱛᱟᱱ ᱠᱷᱚᱱ ᱦᱩᱭᱩᱜ ᱠᱟᱱᱟ᱾ ᱟᱨ ᱱᱤᱛᱚᱜ ᱤᱧ ᱟᱨ ᱱᱚᱛᱮ ᱨᱮ ᱵᱷᱤᱢ ᱢᱮᱱᱟᱭᱟ, ᱡᱚ ᱠᱤ ᱜᱟᱹᱰᱤ ᱪᱟᱹᱞᱩᱭᱮᱫᱟ᱾ ᱟᱹᱞᱤᱧ ᱪᱟᱞᱟᱜ ᱠᱟᱱᱟ ᱪᱟᱠᱩᱞᱤᱭᱟᱹ᱾ ᱪᱟᱠᱩᱞᱤᱭᱟᱹ ᱫᱚ ᱢᱤᱫᱴᱟᱝ ᱯᱨᱳᱜᱨᱟᱢ ᱦᱩᱭᱩᱜ ᱠᱟᱱᱟ ᱚᱱᱛᱮ ᱨᱮ᱾ ᱚᱱᱟ ᱞᱟᱦᱟ ᱨᱮᱞᱤᱧ ᱪᱟᱞᱟᱜ ᱠᱟᱱᱟ ᱢᱤᱫᱴᱟᱝ ᱫᱟᱫᱟ ᱚᱲᱟᱜ ᱱᱟᱹᱭᱦᱟᱹᱨ᱾ ᱟᱨ ᱱᱟᱹᱭᱦᱟᱹᱨ ᱫᱚ ᱚᱱᱟ ᱛᱮᱞᱤᱧ ᱪᱟᱞᱟᱜ ᱠᱟᱱᱟ, ᱟᱯᱮ ᱧᱮᱞ ᱯᱮ ᱱᱚᱣᱟ ᱵᱷᱤᱰᱤᱭᱳ ᱨᱮ ᱦᱟᱸᱜ᱾ ᱢᱚᱛᱞᱚᱵ ᱠᱤ ᱥᱯᱮᱥᱟᱞ ᱢᱮᱱᱟᱜᱼᱟ ᱚᱱᱛᱮ ᱨᱮ, ᱛᱚ ᱚᱱᱟ ᱪᱤᱠᱟᱹ ᱜᱮᱞᱤᱧ ᱪᱟᱞᱟᱜ ᱠᱟᱱᱟ᱾ ᱥᱯᱮᱥᱟᱞ ᱢᱮᱱᱟᱜᱼᱟ᱾ ᱟᱡ ᱯᱷᱳᱱ ᱠᱟᱛᱮ ᱢᱮᱛᱟ ᱠᱟᱫᱤᱧᱟ, "ᱦᱤᱡᱩᱜ ᱵᱤᱱ ᱟᱨ ᱱᱚᱰᱮ ᱧᱮᱞ ᱵᱤᱱ ᱪᱮᱫ ᱢᱮᱱᱟᱜᱼᱟ" ᱢᱮᱱᱛᱮ ᱦᱟᱸᱜ᱾ ᱴᱷᱤᱠ ᱜᱮᱭᱟ, ᱛᱚ ᱯᱷᱤᱨ ᱵᱚᱱ ᱪᱟᱞᱟᱣ ᱞᱮᱱ ᱜᱮ, ᱪᱚᱞᱚ᱾ ᱩᱢᱩᱞ ᱨᱮ, ᱩᱢᱩᱞ ᱨᱮ ᱛᱤᱸᱜᱩ ᱛᱟᱞᱟᱝ ᱢᱮ, ᱩᱢᱩᱞ ᱨᱮ, ᱩᱢᱩᱞ ᱨᱮ᱾ ᱵᱟᱥ, ᱵᱟᱥ᱾ ᱪᱟᱵᱤ ᱦᱚᱸ ᱚᱱᱛᱮ ᱨᱮᱢ ᱫᱚᱦᱚ ᱦᱚᱴᱚ ᱠᱟᱜ ᱠᱟᱱᱟ᱾ ᱟᱫᱚ ᱪᱮᱫ ᱛᱮᱢ ᱤᱫᱤ ᱞᱟᱝ ᱠᱮᱭᱟ ᱦᱩᱱᱟᱹᱝ ᱟᱢ ᱫᱚ? ᱱᱚᱰᱮᱱᱟᱜ ᱫᱩᱣᱟᱹᱨ ᱯᱮ ᱧᱮᱞ ᱮᱫᱟ, ᱢᱤᱫ ᱫᱤᱱ ᱟᱹᱰᱤ ᱨᱟᱹᱜᱤ ᱛᱮᱧ ᱰᱩᱵ ᱟᱠᱟᱱᱟ᱾ ᱱᱚᱣᱟ ᱯᱮ ᱧᱮᱞᱮᱜᱼᱟ? ᱪᱮᱫᱟᱜ ᱟᱵᱚ ᱥᱟᱱᱛᱟᱲ ᱩᱱᱟᱹᱜ ᱯᱷᱮᱰ ᱠᱚ ᱫᱚᱦᱚᱭᱟ ᱫᱩᱣᱟᱹᱨ? ᱟᱪᱪᱷᱟ, ᱵᱟᱲᱟᱭᱟᱢ ᱠᱟᱹᱦᱱᱤ? ᱟᱨ ᱛᱮᱦᱮᱧ ᱠᱟᱱᱟ ᱤᱱᱰᱤᱯᱮᱱᱰᱮᱱᱥ ᱰᱮ, ᱟᱨ ᱡᱚᱛᱚ ᱠᱚᱜᱮ ᱥᱟᱹᱜᱩᱱ ᱯᱷᱩᱨᱜᱟᱹᱞ ᱢᱟᱦᱟ ᱟᱹᱞᱤᱧ ᱥᱮᱱ ᱠᱷᱚᱱ᱾ ᱤᱧ ᱟᱨ ᱱᱚᱛᱮ ᱨᱮ ᱵᱷᱤᱢ ᱢᱮᱱᱟᱭ, ᱦᱮᱡ ᱠᱟᱱᱟᱞᱤᱧ, ᱱᱚᱜᱼᱚᱭ ᱫᱤᱜᱷᱤ ᱨᱮ ᱢᱮᱱᱟᱜ ᱞᱤᱧᱟ᱾ ᱛᱚ ᱱᱤᱛᱚᱜ ᱫᱟᱫᱟ ᱦᱚᱲᱮ ᱨᱮᱰᱤᱜ ᱠᱟᱱᱟ, ᱟᱞᱮ ᱪᱟᱞᱟᱜᱼᱟ, ᱢᱤᱫᱴᱟᱝ ᱯᱨᱳᱜᱨᱟᱢ ᱢᱮᱱᱟᱜᱼᱟ, ᱚᱱᱛᱮ ᱨᱮ ᱦᱩᱭᱩᱜ ᱠᱟᱱᱟ ᱵᱮᱸᱫ ᱥᱮᱱ ᱨᱮ, ᱪᱟᱠᱩᱞᱤᱭᱟᱹ ᱥᱩᱨ ᱜᱮ᱾ ᱟᱪᱪᱷᱟ, ᱟᱢ ᱞᱟᱹᱭᱮᱫ ᱛᱟᱦᱮᱱᱟᱢ ᱠᱤ ᱫᱩᱣᱟᱹᱨ ᱪᱮᱫᱟᱜ ᱟᱵᱚ ᱥᱟᱱᱛᱟᱲ ᱫᱚ ᱠᱷᱟᱴᱚ ᱵᱚᱱ ᱫᱚᱦᱚᱭᱟ, ᱢᱚᱛᱞᱚᱵ ᱠᱤ ᱯᱷᱮᱰ ᱫᱷᱟᱨᱟ, ᱠᱟᱨᱚᱱ ᱪᱮᱫ? ᱡᱮᱢᱚᱱ ᱥᱟᱱᱛᱟᱲ ᱫᱚ ᱱᱚᱣᱟ ᱠᱷᱟᱹᱛᱤᱨ ᱠᱚ ᱫᱚᱦᱚᱭᱟ ᱡᱮ ᱯᱷᱮᱰ᱾ ᱟᱸᱡᱚᱢ ᱠᱟᱜ ᱠᱚᱣᱟᱹᱧ ᱛᱚ, ᱛᱤᱱᱟᱹᱜ ᱥᱟᱹᱨᱤᱭᱟ ᱛᱤᱱᱟᱹᱜ ᱠᱷᱟᱹᱞᱤ ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱦᱳᱭ, ᱚᱱᱟ ᱠᱚᱜᱮ ᱞᱟᱹᱭ ᱠᱚᱢᱮ᱾ ᱯᱷᱮᱰ ᱫᱚ ᱱᱚᱣᱟ ᱠᱷᱟᱹᱛᱤᱨ ᱵᱚᱱ ᱫᱚᱦᱚᱭᱟ, ᱟᱵᱚ ᱥᱟᱱᱛᱟᱲ ᱫᱩᱣᱟᱹᱨ ᱨᱮᱫᱚ ᱩᱸᱜᱩᱫ ᱠᱟᱛᱮ ᱦᱟᱢᱮᱥᱟ ᱠᱚ ᱵᱚᱞᱚᱱᱟ, ᱵᱩᱡᱷᱟᱹᱣ ᱠᱮᱜᱼᱟᱢ ᱥᱮ? ᱟᱵᱚ ᱫᱩᱣᱟᱹᱨ ᱫᱚ ᱩᱸᱜᱩᱫ ᱠᱟᱛᱮ ᱜᱮᱠᱚ ᱵᱚᱞᱚ ᱫᱟᱲᱮᱭᱟᱜ ᱢᱟ, ᱡᱮᱢᱚᱱ ᱟᱵᱚ ᱥᱟᱱᱛᱟᱲ ᱨᱮᱫᱚ᱾ ᱟᱨ ᱫᱤᱠᱩᱣᱟᱜ ᱫᱚᱢ ᱧᱮᱞᱟ ᱟᱹᱰᱤ ᱥᱮᱬᱟ ᱵᱚᱦᱚᱜ ᱤᱭᱟᱹ ᱨᱟᱠᱟᱵ ᱠᱟᱛᱮ ᱠᱚ ᱵᱚᱞᱚᱱᱟ, ᱢᱟᱱᱮ ᱵᱚᱞᱚᱱᱟᱠᱚ᱾ ᱟᱨ ᱟᱵᱚ ᱥᱟᱱᱛᱟᱲ ᱫᱚ ᱦᱟᱢᱮᱥᱟ ᱩᱸᱜᱩᱫ ᱟᱛᱮ ᱜᱮ᱾ ᱢᱟᱱᱮ ᱵᱚᱦᱚᱜ ᱠᱩᱴᱵᱩᱨ ᱟᱛᱮ ᱜᱮ ᱵᱚᱞᱚ ᱫᱚᱨᱠᱟᱨ᱾ ᱡᱟᱦᱟᱸᱭ ᱜᱮ ᱵᱚᱞᱚᱱᱟᱭ, ᱵᱚᱦᱚᱜ ᱠᱩᱴᱵᱩᱨ ᱟᱛᱮ ᱜᱮ ᱵᱚᱞᱚᱱᱟᱭ᱾ ᱟᱪᱪᱷᱟ᱾ ᱦᱳᱭ, ᱚᱱᱠᱟ ᱢᱟᱱᱮ ᱚᱱᱟ ᱨᱮᱱᱟᱜ ᱠᱟᱹᱦᱱᱤ ᱫᱚ ᱮᱠᱪᱩᱭᱮᱞᱤ ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱡᱟᱦᱟᱸ ᱤᱧ ᱫᱚ ᱵᱟᱰᱟᱭ ᱩᱛᱟᱹᱨ ᱜᱮ ᱵᱟᱹᱧ ᱵᱟᱰᱟᱭ ᱛᱟᱦᱮᱱᱟ᱾ ᱚᱱᱠᱟ ᱠᱚ ᱞᱟᱹᱭ᱾ ᱪᱚ, ᱪᱚ, ᱪᱚᱞᱚ᱾ ᱟᱞᱮ ᱡᱟᱦᱟᱸ ᱨᱮᱞᱮ ᱪᱟᱞᱟᱜ ᱠᱟᱱᱟ, ᱚᱱᱟ ᱫᱚ ᱦᱚᱨ ᱦᱚᱸ ᱟᱹᱣᱨᱤ ᱞᱮ ᱧᱮᱞᱟ, ᱢᱚᱛᱞᱚᱵ ᱠᱤ ᱚᱠᱟ ᱥᱮᱱ ᱨᱮ ᱦᱩᱭᱩᱜ ᱠᱟᱱᱟ ᱢᱮᱱᱛᱮ ᱯᱨᱳᱜᱨᱟᱢ᱾ ᱢᱮᱱᱟᱜ ᱢᱮᱱᱟᱜ ᱞᱮᱭᱟ ᱵᱮᱸᱫ ᱨᱮ, ᱟᱨ ᱱᱚᱰᱮ ᱯᱟᱭᱨᱟ ᱠᱚᱢᱯᱤᱴᱤᱥᱚᱱ ᱦᱩᱭᱩᱜ ᱠᱟᱱᱟ᱾ ᱛᱚ ᱱᱚᱣᱟ ᱫᱚ ᱡᱟᱭᱜᱟ ᱧᱩᱛᱩᱢ ᱠᱟᱱᱟ ᱵᱮᱸᱫ ᱢᱚᱦᱚᱱᱛᱤ ᱥᱮ ᱢᱟᱦᱟᱱᱛᱤ, ᱪᱮᱫ ᱞᱮᱠᱟᱱᱟᱜ ᱠᱟᱱᱟ ᱵᱟᱹᱧ ᱴᱷᱤᱠᱟᱹᱭᱮᱫᱟ᱾ ᱱᱚᱣᱟ ᱵᱟᱸᱫᱷ ᱨᱮᱭᱟᱜ ᱧᱩᱛᱩᱢ ᱫᱚ ᱠᱟᱱᱟ᱾ ᱟᱨ ᱱᱚᱰᱮ ᱞᱮ ᱦᱮᱡ ᱟᱠᱟᱱᱟ, ᱱᱚᱛᱮ ᱨᱮ ᱵᱷᱤᱢ ᱢᱮᱱᱟᱭᱟ, ᱱᱚᱛᱮ ᱨᱮ ᱫᱟᱫᱟ ᱦᱚᱲ ᱢᱮᱱᱟᱭᱟ᱾ ᱟᱞᱮ ᱥᱩᱨ ᱥᱩᱯᱩᱨ ᱨᱮᱫᱚ ᱱᱚᱣᱟ ᱫᱚ ᱯᱩᱭᱞᱩ ᱫᱷᱟᱣ ᱱᱚᱝᱠᱟ ᱦᱩᱭᱩᱜ ᱠᱟᱱᱟ ᱠᱤ ᱯᱟᱭᱨᱟ ᱠᱚᱢᱯᱤᱴᱤᱥᱚᱱ ᱠᱚ ᱫᱚᱦᱚ ᱟᱠᱟᱫ ᱢᱮᱱᱛᱮ᱾ ᱟᱨ ᱛᱮᱦᱮᱧ ᱠᱟᱱᱟ 15 ᱟᱜᱚᱥᱴ᱾ ᱪᱤᱠᱟᱹᱭᱮᱫᱟᱢ? ᱟᱨ ᱢᱟᱱᱮ ᱟᱹᱰᱤ ᱵᱟᱝ ᱴᱷᱤᱠ ᱜᱮ ᱩᱫᱽᱜᱟᱹᱨ ᱠᱟᱱᱟ, ᱪᱮᱫ ᱯᱮ ᱞᱟᱹᱭᱟ? ᱚᱱᱟ ᱵᱟᱸᱫᱷ ᱯᱮ ᱧᱮᱞ ᱮᱫᱟ ᱛᱤᱱᱟᱹᱜ ᱥᱮᱬᱟ? ᱟᱹᱰᱤ ᱵᱷᱚᱭᱚᱝᱠᱚᱨ ᱜᱮᱠᱚ ᱦᱚᱲ ᱞᱮᱱ ᱛᱟᱦᱮᱱᱟ᱾ ᱪᱤᱠᱟᱹᱭᱮᱱᱟ? ᱨᱟᱠᱟᱵ ᱞᱮᱱᱟ ᱥᱮ ᱵᱟᱝ ᱜᱮ? ᱵᱟᱝ ᱨᱟᱠᱟᱵ ᱞᱮᱱᱟ ᱵᱟᱪᱮ᱾ ᱟᱪᱪᱷᱟ, ᱴᱷᱤᱠ ᱜᱮᱭᱟ᱾ ᱯᱟᱭᱨᱟ ᱵᱟᱞᱟ ᱪᱚᱝ᱾ ᱪᱮᱫ ᱨᱟᱠᱟᱵ ᱠᱮᱫ ᱛᱚᱵᱮ? ᱭᱟ, ᱤᱭᱟᱹ ᱠᱮᱫ, ᱡᱩᱢ ᱠᱮᱫ, ᱟᱫᱚ ᱵᱟᱹᱧ ᱧᱮᱞ ᱟᱠᱟᱫ ᱱᱚᱰᱮ ᱚᱱ ᱟᱥᱮ ᱵᱟᱝ᱾ ᱡᱩᱢ ᱠᱟᱛᱮ ᱵᱟᱭ ᱚᱱ, ᱵᱟᱝ ᱛᱟᱦᱮᱱ ᱛᱮ᱾ ᱵᱷᱤᱲ ᱯᱮ ᱧᱮᱞ ᱮᱫᱟ ᱥᱮ? ᱵᱷᱤᱲ ᱪᱮᱫ ᱞᱮᱠᱟ ᱦᱩᱭᱩᱜ ᱠᱟᱱᱟ? ᱚᱱᱟ ᱜᱮᱯᱮ ᱞᱟᱹᱭ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱡᱟᱦᱟᱸ ᱢᱚᱛᱞᱚᱵ ᱠᱤ ᱟᱵᱚ ᱞᱳᱠᱟᱞ ᱨᱮ ᱵᱟᱝ ᱞᱮᱠᱟ ᱜᱮ ᱦᱩᱭᱩᱜᱼᱟ ᱥᱮ, ᱛᱚ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱪᱮᱫ ᱮᱢ ᱞᱟᱹᱭ ᱫᱟ ᱟᱢ? ᱦᱳᱭ, ᱟᱹᱰᱤ ᱡᱷᱟᱠᱟᱥ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱹᱰᱤ ᱡᱳᱨ ᱠᱚ ᱦᱟᱛᱟᱣ ᱤᱫᱤ ᱠᱮᱜᱼᱟ᱾ ᱮᱠᱫᱚᱢ, ᱮᱠᱫᱚᱢ᱾ ᱚᱱᱠᱟ ᱫᱚ ᱵᱷᱤᱲᱚᱜᱼᱟ ᱥᱮ ᱪᱮᱫ? ᱦᱮᱸ? किया जाए ना भीम? ᱟᱹᱰᱤ ᱠᱚᱢ ᱫᱤᱱ᱾ ᱛᱚ ᱪᱮᱫ ᱠᱚᱢ ᱵᱮᱵᱚᱥᱛᱷᱟ ᱟᱠᱟᱫ ᱛᱟᱵᱚᱱᱟ? ᱵᱮᱵᱚᱥᱛᱷᱟ ᱠᱚᱢᱟ ᱦᱟᱱᱛᱮ ᱚᱲᱟᱜ ᱥᱮᱱ ᱨᱮᱜᱮ᱾ ᱪᱤᱞᱤ ᱠᱟᱱ ᱛᱟᱢᱟ ᱱᱩᱭ ᱫᱚ? ᱢᱟ ᱦᱟᱱᱛᱮ ᱠᱚᱭᱚᱜ᱾ ᱱᱟᱛᱮ᱾ ᱪᱤᱞᱤ ᱠᱟᱱ ᱛᱟᱢᱟ, ᱪᱤᱞᱤ ᱠᱟᱱ ᱛᱟᱢᱟ ᱱᱩᱭ ᱫᱚ? ᱵᱟᱝ ᱴᱷᱤᱠ᱾ ᱯᱩᱨᱟᱹ ᱮᱠᱫᱚᱢ ᱠᱷᱟᱹᱥᱤ ᱡᱤᱞ ᱮᱢ ᱧᱟᱢ ᱟᱠᱟᱫᱼᱟ᱾ ᱦᱮᱸ, ᱯᱩᱨᱟᱹ ᱠᱷᱟᱹᱥᱤ ᱡᱤᱞ ᱠᱟᱱᱟ ᱱᱚᱣᱟ ᱫᱚ᱾ ᱟᱨ ᱦᱮᱡ ᱠᱟᱛᱮ ᱱᱚᱜᱼᱚᱭ ᱰᱟᱭᱨᱮᱠᱴ ᱜᱤᱛᱤᱡ ᱦᱩᱭᱱᱟ᱾ ᱪᱮᱫ ᱯᱮ ᱞᱟᱹᱭᱟ, ᱵᱚᱞᱮ ᱟᱹᱲᱥᱟᱹ ᱫᱷᱟᱨᱟ ᱜᱮ ᱵᱩᱡᱷᱟᱹᱣ ᱮᱱᱟ᱾ ᱫᱟᱠᱟ ᱠᱚ ᱡᱚᱢ ᱵᱟᱲᱟ ᱠᱟᱛᱮ ᱥᱮ ᱦᱟᱞᱠᱟ ᱞᱟᱸᱜᱟ ᱞᱟᱸᱜᱟ ᱜᱮ ᱵᱩᱡᱷᱟᱹᱜᱼᱟ, ᱛᱚ ᱡᱟᱹᱯᱤᱫ ᱥᱟᱱᱟ᱾ ᱟᱨ ᱟᱞᱮ ᱞᱮ ᱦᱮᱡ ᱮᱱᱟ ᱥᱚᱡᱷᱮ ᱚᱲᱟᱜ᱾ ᱟᱨ ᱟᱭᱢᱟ ᱟᱭᱢᱟ ᱥᱟᱨᱦᱟᱣ ᱫᱟᱫᱟ, ᱟᱢ ᱟᱹᱰᱤ ᱥᱯᱮᱥᱟᱞ ᱜᱮᱢ ᱵᱮᱱᱟᱣ ᱞᱮᱫ ᱛᱟᱦᱮᱱᱟ ᱟᱨ ᱵᱟᱹᱦᱩᱭ ᱵᱮᱱᱟᱣ ᱞᱮᱫ ᱛᱟᱦᱮᱱᱟ᱾ ᱡᱚᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ ᱟᱨ ᱯᱷᱩᱨᱛᱤ ᱫᱷᱟᱨᱟ ᱦᱚᱸ ᱵᱩᱡᱷᱟᱹᱣ ᱮᱱᱟ᱾ ᱱᱚᱰᱮ ᱠᱷᱚᱱ ᱠᱨᱤᱠᱮᱴ ᱠᱷᱮᱞ ᱵᱟᱲᱟ ᱠᱟᱛᱮᱧ ᱪᱟᱞᱟᱣ ᱩᱛᱟᱹᱨᱚᱜᱼᱟ ᱚᱲᱟᱜ ᱩᱛᱟᱹᱨ ᱦᱟᱸᱜ᱾ ᱱᱤᱥᱟ ᱛᱮᱜᱮ ᱦᱮᱡ ᱠᱟᱱᱟ, ᱞᱮᱠᱤᱱ ᱩᱱᱠᱤᱱ ᱡᱟᱹᱯᱤᱫ ᱟᱠᱟᱫᱼᱟ, ᱛᱚ ᱵᱟᱹᱧ ᱵᱮᱨᱮᱫ ᱮᱭᱟ ᱱᱤᱛᱚᱜ ᱫᱚ᱾ ᱟᱹᱰᱤ ᱡᱟᱹᱥᱛᱤ ᱠᱨᱤᱠᱮᱴ ᱠᱷᱮᱞ ᱦᱩᱭᱱᱟ, 2 ᱜᱷᱚᱱᱴᱟ ᱜᱟᱱ᱾ ᱟᱨ ᱱᱤᱛᱚᱜ ᱦᱟᱞᱠᱟ ᱦᱟᱞᱠᱟ ᱫᱟᱜ ᱦᱚᱸ ᱡᱚᱨᱚᱭᱮᱫᱟ, ᱚᱱᱟᱛᱮᱧ ᱢᱚᱱᱮ ᱠᱮᱫᱟ ᱠᱤ ᱪᱚᱞᱚ ᱚᱲᱟᱜ ᱜᱮ ᱪᱟᱞᱟᱜ ᱦᱩᱭᱩᱜᱼᱟ᱾ ᱱᱤᱛᱚᱜ ᱠᱷᱮᱞ ᱫᱚ ᱪᱟᱞᱟᱜ ᱠᱟᱱ ᱜᱮᱭᱟ, ᱠᱷᱟᱹᱞᱤ ᱤᱧ ᱥᱩᱢᱩᱝ ᱜᱤᱧ ᱪᱟᱞᱟᱜ ᱠᱟᱱᱟ᱾